ᱠᱷᱟᱹᱞᱤ ᱜᱮ᱾ ᱟᱪᱪᱷᱟ, ᱫᱮᱞᱟ ᱱᱚᱛᱮ ᱤᱫᱤ ᱠᱮᱫ ᱠᱚᱣᱟ᱾ ᱤᱫᱤᱭᱮᱭᱟ ᱵᱚᱱ ᱚᱱᱛᱮ᱾ ᱯᱟᱲᱟ ᱯᱟᱞᱮ ᱢᱮᱱᱟᱜᱼᱟ᱾ ᱟᱹᱪᱩᱨ ᱜᱮ ᱟᱹᱪᱩᱨ ᱧᱚᱜ ᱟᱵᱚᱱ᱾ ᱱᱚᱛᱮ ᱤᱫᱤ ᱢᱮ, ᱵᱟᱥ᱾ ᱯᱟᱲᱟ, ᱯᱟᱲᱟ ᱛᱮᱜᱮ ᱢᱮᱱᱟᱜᱼᱟ᱾ ᱯᱩᱨᱟᱹ ᱠᱷᱟᱹᱞᱤᱭᱮᱱᱟ᱾ ᱱᱚᱣᱟ ᱠᱚᱨᱮ ᱡᱟᱦᱟᱸ ᱛᱤᱱᱟᱹᱜ ᱥᱟᱢᱟᱱ ᱦᱚᱞᱟ ᱵᱚᱱ ᱧᱮᱞ ᱞᱮᱫ ᱛᱟᱦᱮᱸᱫ, ᱱᱤᱛᱚᱜ ᱫᱚ ᱯᱩᱨᱟᱹ ᱥᱟᱫᱟ᱾ ᱯᱩᱨᱟᱹ ᱠᱚ ᱪᱟᱵᱟ ᱠᱮᱫᱟ ᱠᱚ᱾ ᱞᱩᱸᱰᱩ ᱵᱟᱹᱵᱩ, ᱟᱢ ᱡᱟᱦᱟᱸ ᱨᱮᱢ ᱛᱟᱦᱮᱱᱟ, ᱢᱟᱹᱭᱤᱠ ᱥᱩᱨ ᱛᱮᱢ ᱦᱤᱡᱩᱜᱼᱟ᱾ ᱞᱩᱸᱰᱩ ᱵᱟᱹᱵᱩ, ᱜᱩᱯᱪᱩᱯ ᱚᱠᱟᱨᱮᱢ ᱧᱮᱞ ᱧᱟᱢ ᱠᱮᱫᱟ? ᱦᱤᱡᱩᱜᱼᱟ᱾ ᱱᱚᱰᱮ ᱥᱟᱨᱮᱡ ᱟᱠᱟᱱ ᱱᱤᱛᱚᱜ ᱯᱟᱲᱟ᱾ ᱟᱫᱚ ᱡᱚᱛᱚᱣᱟᱜ ᱪᱟᱵᱟᱭᱮᱱᱟ᱾ ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱡᱚᱛᱚ ᱠᱚ ᱥᱟᱹᱜᱩᱱ ᱫᱟᱨᱟᱢ᱾ ᱟᱨ ᱱᱚᱛᱮ ᱵᱚᱱ ᱦᱮᱡ ᱞᱮᱱᱟ ᱛᱟᱦᱮᱸᱫ, ᱦᱚᱞᱟᱱᱟᱜ ᱥᱟᱨᱮᱡ ᱜᱮ ᱦᱩᱱᱟᱹᱝ ᱵᱚᱱ ᱧᱮᱞ ᱤᱫᱤᱭᱮᱫᱼᱟ᱾ ᱟᱫᱚ ᱡᱚᱛᱚᱣᱟᱜ ᱠᱚ ᱤᱫᱤ ᱠᱮᱜᱼᱟ, ᱡᱟᱦᱟᱸ ᱛᱤᱱᱟᱹᱜ ᱛᱟᱦᱮᱸ ᱞᱮᱱᱟ ᱠᱷᱮᱞᱱᱟ ᱠᱚ ᱟᱨ ᱵᱟᱝ ᱡᱟᱦᱟᱸ ᱛᱤᱱᱟᱹᱜ ᱜᱮ ᱱᱚᱣᱟ ᱴᱮᱠᱥᱚᱱᱟᱨᱤ ᱫᱚᱠᱟᱱ ᱠᱚ ᱛᱟᱦᱮᱸ ᱞᱮᱱ, ᱠᱤ ᱞᱟᱹᱰᱩ ᱫᱚᱠᱟᱱ ᱠᱚ, ᱡᱚᱛᱚᱣᱟᱜ ᱠᱚ ᱛᱮᱦᱮᱧ ᱫᱚᱠᱚ ᱤᱫᱤ ᱥᱟᱯᱷᱟ ᱠᱮᱜᱼᱟ᱾ ᱟᱨ ᱟᱵᱚ ᱵᱚᱱ ᱵᱷᱟᱹᱵᱤ ᱞᱟᱜᱼᱟ ᱛᱟᱦᱮᱸᱫ ᱛᱮᱦᱮᱧ ᱦᱚᱸ ᱱᱟᱥᱮ ᱱᱟᱥᱮ ᱵᱚᱱ ᱫᱟᱬᱟ ᱤᱫᱤ ᱧᱚᱜᱟ, ᱟᱫᱚ ᱡᱚᱛᱚᱣᱟᱜ ᱠᱚ ᱪᱟᱵᱟ ᱠᱮᱜᱼᱟ, ᱤᱫᱤ ᱪᱟᱵᱟ ᱠᱮᱜᱼᱟ ᱠᱚ᱾ ᱵᱟᱹᱠᱤ ᱟᱠᱟᱱ ᱱᱤᱛᱚᱜ ᱯᱟᱲᱟ ᱥᱮᱫ ᱜᱮ ᱱᱟᱦᱟᱜ ᱠᱚ ᱦᱚᱲ ᱧᱚᱜ ᱟᱠᱟᱱᱟ᱾ ᱯᱟᱲᱟ ᱡᱟᱦᱟᱸᱭ ᱠᱚ ᱨᱟᱹᱥᱠᱟᱹ ᱢᱮᱱᱟᱜ ᱠᱚᱣᱟ, ᱯᱟᱲᱟ ᱨᱟᱹᱥᱠᱟᱹ ᱛᱟᱵᱚᱱ, ᱩᱱᱠᱩ ᱠᱚ ᱠᱚ ᱦᱮᱡ ᱵᱟᱲᱟ ᱟᱠᱟᱱᱟ ᱟᱨ ᱯᱟᱲᱟ ᱠᱚ ᱦᱩᱭᱩᱜ ᱠᱟᱱᱟ᱾ ᱟᱨ ᱚᱸᱰᱮ ᱫᱚ ᱵᱟᱵᱚᱱ ᱪᱟᱞᱟᱜ ᱠᱟᱱᱟ, ᱪᱤᱠᱟᱹᱛᱮ ᱵᱟᱹᱦᱩ ᱛᱟᱹᱠᱤᱱ ᱠᱚ ᱱᱟᱦᱟᱜ ᱠᱤᱱ ᱦᱮᱡ ᱟᱠᱟᱱ ᱤᱫᱤ ᱛᱮ ᱵᱟᱵᱚᱱ ᱪᱟᱞᱟᱜ ᱠᱟᱱᱟ᱾ ᱟᱫᱚ ᱢᱟᱹᱢᱤ ᱴᱷᱮᱱ ᱧᱮᱯᱮᱞ ᱵᱚᱱ ᱦᱮᱡ ᱞᱮᱱᱟ, ᱟᱫᱚ ᱢᱟᱹᱢᱤ ᱵᱟᱹᱱᱩᱜ ᱮᱭᱟ ᱦᱳᱥᱴᱮᱞ ᱨᱮ, ᱦᱮᱸ ᱪᱮ? ᱮᱱᱠᱷᱟᱱ ᱫᱚ ᱥᱟᱫᱟ ᱜᱮᱵᱚᱱ ᱨᱩᱣᱟᱹᱲᱟ᱾ ᱵᱟᱹᱱᱩᱜ ᱮᱭᱟ, ᱵᱟᱹᱱᱩᱜ ᱮᱭᱟ᱾ ᱵᱟᱹᱱᱩᱜ ᱮᱭᱟ ᱪᱮ? ᱢᱟᱨᱠᱮᱴᱤᱝ ᱮ ᱪᱟᱞᱟᱣ ᱠᱟᱱᱟ, ᱟᱫᱚ ᱨᱩᱣᱟᱹᱲ ᱤᱫᱤ ᱦᱩᱭᱩᱜᱼᱟ ᱱᱚᱰᱮ ᱠᱷᱚᱱ ᱦᱚᱸ᱾ ᱟᱨᱦᱚᱸ ᱨᱩᱣᱟᱹᱲ ᱡᱚᱦᱚᱜ ᱱᱟᱦᱟᱜ ᱵᱚᱱ ᱧᱮᱞᱟ, ᱡᱩᱫᱤ ᱧᱟᱢᱮ ᱠᱷᱟᱱ ᱵᱚᱱ, ᱟᱨ ᱵᱟᱠᱷᱟᱱ ᱫᱚ ᱥᱟᱫᱟ ᱜᱮ ᱱᱟᱦᱟᱜ᱾ ᱨᱩᱣᱟᱹᱲ ᱡᱚᱦᱚᱜ ᱯᱷᱳᱱ ᱟᱫᱮ ᱵᱚᱱ ᱛᱟᱦᱮᱸ ᱫᱚ, ᱟᱫᱚ ᱨᱩᱣᱟᱹᱲ ᱡᱚᱦᱚᱜ ᱱᱟᱦᱟᱜ ᱧᱟᱯᱟᱢᱟᱭ ᱢᱮᱱᱮᱫᱼᱟ᱾ ᱛᱚ ᱱᱤᱛᱚᱜ ᱟᱵᱚ ᱵᱚᱱ ᱫᱟᱬᱟ ᱵᱟᱲᱟ ᱵᱚᱱ ᱪᱟᱞᱟᱣ ᱞᱮᱱ ᱜᱮ᱾ ᱟᱨ ᱡᱟᱹᱨ ᱴᱟᱺᱰᱤ ᱨᱮᱢᱟ ᱵᱚᱱ ᱮᱲᱮᱭᱮᱱ ᱜᱮᱭᱟ, ᱮᱱᱠᱷᱟᱱ ᱫᱚ ᱡᱷᱚᱨᱦᱟᱴ ᱥᱮᱫ ᱵᱚᱱ ᱯᱟᱨᱚᱢ ᱦᱮᱡ ᱮᱱᱟ᱾ ᱫᱚᱥᱟ ᱡᱚᱢ ᱥᱟᱱᱟ ᱞᱮᱫ ᱞᱮᱭᱟ, ᱟᱫᱚ ᱟᱞᱮ ᱞᱮ ᱵᱷᱟᱹᱵᱤ ᱞᱮᱫ ᱛᱟᱦᱮᱸᱫ ᱛᱟᱦᱮᱸ ᱠᱚᱜ ᱜᱮᱭᱟ ᱫᱚᱠᱟᱱ, ᱟᱨ ᱫᱚᱠᱟᱱ ᱠᱚ ᱩᱴᱷᱟᱹᱣ ᱟᱠᱟᱫᱼᱟ᱾ ᱟᱨ ᱚᱱᱟ ᱤᱫᱤ ᱛᱮ ᱱᱟᱦᱟᱜ ᱡᱷᱚᱨᱦᱟᱴ ᱥᱮᱫ ᱵᱚᱱ ᱦᱮᱡ ᱮᱱᱟ᱾ ᱪᱮᱫ ᱪᱚᱝ ᱦᱩᱭᱩᱜ ᱠᱟᱱᱟ, ᱢᱟᱹᱭᱤᱠ ᱥᱟᱰᱮ ᱠᱟᱱᱟ ᱡᱷᱚᱨᱦᱟᱴ ᱨᱮ᱾ ᱟᱨ ᱱᱤᱛᱚᱜ ᱢᱟᱲᱟᱝ ᱟᱵᱚ ᱜᱩᱯᱪᱩᱯ ᱢᱟᱲᱟᱝ ᱵᱚᱱ ᱡᱚᱢᱟ, ᱤᱱᱟᱹ ᱯᱚᱨᱮ ᱫᱚᱥᱟ᱾ ᱪᱮᱫ ᱮᱢ ᱢᱮᱱᱟ ᱢᱟᱹᱭ? ᱜᱩᱯᱪᱩᱯ ᱢᱟᱲᱟᱝ, ᱤᱱᱟᱹ ᱯᱚᱨᱮ ᱫᱚᱥᱟ, ᱦᱳᱭ᱾ ᱟᱢ ᱞᱟᱹᱜᱤᱫ ᱦᱚᱸ ᱢᱮᱱᱟᱜᱼᱟ ᱪᱟᱨᱴᱤ, ᱮᱠ, ᱫᱩᱭ, ᱛᱤᱱ, ᱪᱟᱨ᱾ ᱟᱨ ᱱᱚᱜᱼᱚᱭ ᱛᱟᱨᱟ ᱯᱮᱲᱟ ᱛᱟᱵᱚᱱ᱾ ᱯᱮᱲᱟ ᱛᱟᱵᱚᱱ᱾ ᱦᱚᱞᱟᱱᱟᱜ ᱦᱟᱺᱰᱤ ᱧᱩ ᱛᱮ ᱵᱮᱥ ᱵᱟᱭ ᱵᱩᱡᱷᱟᱹᱜ ᱠᱟᱱᱟ, ᱵᱟᱝ ᱪᱮ? ᱞᱟᱹᱭ ᱧᱚᱜ ᱢᱮ᱾ ᱦᱤᱡᱩᱜ ᱢᱮ ᱫᱮᱞᱟ᱾ ᱱᱤᱥᱟᱹ ᱜᱮ ᱧᱮᱞᱚᱜ ᱠᱟᱱᱟ ᱪᱮ? ᱱᱤᱥᱟᱹ ᱵᱟᱢ ᱧᱮᱞᱚᱜ ᱠᱟᱱᱟ, ᱱᱤᱥᱟᱹ ᱜᱮ ᱧᱮᱞᱚᱜ ᱠᱟᱱᱟ᱾ ᱦᱟᱭ, ᱦᱮᱞᱳ, ᱥᱟᱱᱟᱢ ᱠᱚ ᱡᱚᱦᱟᱨ, ᱤᱧ ᱫᱚᱯᱮ ᱴᱷᱤᱠᱟᱹ ᱟᱠᱟᱫᱤᱧᱟ᱾ ᱪᱟᱞᱟᱣ ᱞᱮᱱᱟ ᱞᱮ᱾ ᱢᱚᱡᱟ ᱠᱚᱲᱟᱭᱮᱱᱟ ᱪᱮ ᱵᱟᱝ ᱦᱚᱞᱟ? ᱰᱨᱳᱱ ᱮᱢ ᱟᱲᱟᱜ ᱞᱮᱭᱟ, ᱯᱩᱸᱰᱟᱜ ᱰᱨᱳᱱ ᱮᱢ ᱟᱲᱟᱜ ᱞᱮᱭᱟ, ᱧᱮᱞ ᱧᱚᱜ ᱞᱮᱭᱟ᱾ ᱱᱚᱰᱮ ᱜᱚᱞᱤ ᱤᱭᱟᱹ ᱨᱮᱢ ᱟᱲᱟᱜ ᱞᱮᱭᱟ, ᱱᱚᱛᱮ ᱤᱭᱟᱹ ᱥᱮᱫ, ᱱᱚᱣᱟ ᱯᱟᱥᱴᱟ᱾ ᱟᱨ ᱱᱚᱜᱼᱚ ᱱᱚᱝᱠᱟ ᱱᱟᱦᱟᱜ ᱵᱚᱱ ᱦᱮᱡ ᱧᱟᱯᱟᱢ ᱜᱚᱫ ᱱᱟ ᱱᱚᱰᱮ ᱟᱵᱚᱭᱤᱡ ᱥᱟᱵᱥᱠᱨᱟᱭᱵᱚᱨ ᱜᱟᱛᱮ ᱥᱟᱞᱟᱜ᱾ ᱴᱷᱤᱠᱟᱹ ᱟᱠᱟᱫᱟ ᱯᱮ ᱡᱚᱛᱚ ᱱᱮᱛᱟᱨ ᱡᱚᱛᱚ ᱦᱚᱲ ᱜᱮᱯᱮ ᱴᱷᱤᱠᱟᱹ ᱟᱠᱟᱫᱟ ᱱᱩᱭ ᱫᱚ᱾ ᱯᱟᱨᱜᱟᱱᱟ ᱨᱤᱱᱤᱡ ᱠᱟᱱᱟᱭ᱾ ᱤᱧ ᱡᱟᱹᱥᱛᱤ ᱵᱟᱠᱚ ᱴᱷᱤᱠᱟᱹ ᱟᱠᱟᱫᱤᱧᱟ, ᱵᱟᱝ ᱪᱮ? ᱦᱮᱸ, ᱤᱧ ᱵᱟᱠᱚ ᱴᱷᱤᱠᱟᱹ ᱟᱠᱟᱫᱤᱧᱟ ᱤᱱᱟᱹᱜ᱾ ᱟᱫᱚ ᱦᱟᱯᱮ ᱫᱟᱬᱟ ᱵᱟᱲᱟ ᱧᱚᱜ ᱞᱮᱜᱮ ᱱᱟᱦᱟᱜ ᱵᱚᱱ, ᱠᱟᱛᱷᱟ ᱵᱟᱲᱟ ᱧᱚᱜ ᱟᱵᱚᱱ᱾ ᱵᱟᱹᱦᱩ ᱟᱨ ᱵᱤᱴᱤ ᱞᱟᱹᱜᱤᱫ ᱫᱚ ᱱᱟᱦᱟᱜ ᱦᱩᱭ ᱟᱠᱟᱱᱟ᱾ ᱵᱟᱹᱠᱤ ᱱᱤᱛᱚᱜ ᱟᱵᱚ ᱞᱟᱹᱜᱤᱫ ᱵᱮᱱᱟᱣ ᱪᱟᱹᱞᱩ ᱟᱠᱟᱱᱟ᱾ ᱪᱮᱫ ᱞᱮᱠᱟ ᱵᱩᱡᱷᱟᱹᱜ ᱠᱟᱱᱟ ᱞᱟᱹᱭ ᱧᱚᱜ ᱢᱮ? ᱴᱷᱤᱠ ᱜᱮ? ᱥᱤᱵᱤᱞ ᱜᱮ᱾ ᱥᱤᱵᱤᱞ ᱜᱮ? ᱡᱚᱛᱚ ᱦᱚᱲᱟᱜ ᱨᱮᱰᱤᱭᱮᱱᱟ ᱛᱟᱵᱚᱱ ᱟᱨ ᱰᱟᱭᱱᱤᱝ ᱴᱮᱵᱩᱞ ᱫᱚ ᱱᱤᱭᱟᱹ ᱜᱮ᱾ ᱱᱟᱛᱮ ᱨᱮ ᱱᱟᱹᱛᱤ ᱱᱟᱹᱭ ᱛᱟᱵᱚᱱ ᱢᱮᱱᱟᱭᱟ ᱯᱟᱹᱪᱷᱞᱟᱹ ᱥᱮᱫ ᱨᱮ ᱵᱟᱹᱵᱩ ᱠᱚᱲᱟ᱾ ᱟᱨ ᱱᱟᱛᱮ ᱨᱮ ᱱᱩᱠᱤᱱ᱾ ᱡᱚᱢ ᱞᱮᱜᱮ ᱵᱚᱱ, ᱤᱱᱟᱹ ᱯᱚᱨ ᱱᱟᱜ ᱵᱟᱡᱟᱨ ᱥᱮᱫ ᱠᱷᱚᱱ ᱦᱚᱸᱵᱚᱱ ᱨᱩᱣᱟᱹᱲ ᱮᱱᱟ᱾ ᱚᱱᱠᱟ ᱫᱚ ᱦᱩᱱᱟᱹᱝ ᱯᱨᱳᱜᱨᱟᱢ ᱧᱮᱧᱮᱞ ᱞᱮ ᱪᱟᱞᱟᱣ ᱞᱮᱱᱟ ᱡᱟᱹᱨᱤ ᱴᱟᱺᱰᱤ ᱨᱮ᱾ ᱡᱟᱹᱨᱤ ᱴᱟᱺᱰᱤ ᱨᱮᱢᱟ ᱪᱟᱵᱟᱭᱮᱱ, ᱡᱚᱛᱚᱣᱟᱜ ᱠᱚ ᱤᱫᱤ ᱪᱟᱵᱟ ᱠᱮᱜᱼᱟ᱾ ᱚᱱᱟ ᱡᱚᱛᱚ ᱢᱮᱞᱟ ᱵᱟᱡᱟᱨ ᱠᱚ ᱡᱚᱛᱚ ᱪᱟᱵᱟ, ᱠᱷᱟᱹᱞᱤ ᱯᱟᱲᱟ ᱢᱮᱱᱟᱜᱼᱟ ᱱᱟᱦᱟᱜ, ᱠᱚᱢ ᱥᱚᱢ ᱫᱷᱟᱨᱟ ᱡᱟᱦᱟᱸᱭ ᱠᱚᱠᱚ ᱨᱟᱹᱥᱠᱟᱹᱜ ᱠᱟᱱᱟ ᱩᱱᱠᱩ ᱠᱚ ᱛᱮᱦᱮᱧ ᱫᱷᱟᱹᱨᱤᱡ ᱫᱚ ᱦᱩᱱᱟᱹᱝ ᱛᱟᱦᱮᱱ᱾ ᱛᱮᱦᱮᱧ ᱫᱷᱟᱹᱨᱤᱡ ᱜᱮ ᱵᱟᱠᱚ ᱫᱚᱦᱚ ᱞᱟᱜᱼᱟ᱾ ᱟᱞᱮ ᱢᱮᱱᱟ ᱚᱸᱰᱮ ᱜᱮ ᱱᱟᱦᱟᱜ ᱵᱚᱱ ᱡᱚᱢ ᱧᱚᱜᱟ, ᱦᱚᱞᱟ ᱢᱟ ᱡᱚᱢ ᱦᱚᱸ ᱵᱟᱞᱮ ᱫᱟᱲᱮᱭᱟᱫᱟ᱾ ᱟᱫᱚ ᱚᱱᱟ ᱨᱟᱹᱥᱠᱟᱹ ᱛᱮᱞᱮ ᱪᱟᱞᱟᱣ ᱞᱮᱱᱟ ᱥᱟᱫᱟ, ᱚᱸᱰᱮ ᱦᱚᱸ ᱵᱟᱭ ᱜᱟᱱ ᱞᱮᱱᱟ᱾ ᱚᱸᱰᱮ ᱠᱷᱚᱱ ᱫᱚ ᱦᱟᱸᱜ ᱟᱨᱦᱚᱸ ᱯᱞᱟᱱ ᱪᱮᱧᱡᱽ ᱮᱱᱟ, ᱟᱨᱦᱚᱸ ᱮᱴᱟᱜ ᱥᱮᱫ ᱜᱤᱫᱤ ᱜᱷᱟᱹᱴᱤ ᱞᱮ ᱪᱟᱞᱟᱣ ᱮᱱᱟ, ᱫᱚᱥᱟ ᱡᱚᱢ, ᱪᱟᱣᱢᱤᱱ ᱡᱚᱢ, ᱚᱸᱰᱮ ᱦᱚᱸ ᱪᱟᱵᱟ᱾ ᱤᱱᱟᱹ ᱯᱚᱨᱮ ᱫᱚ ᱡᱷᱚᱨᱟᱰᱤ ᱞᱮ ᱪᱟᱞᱟᱣ ᱮᱱᱟ, ᱚᱸᱰᱮ ᱛᱟᱦᱮᱸ ᱞᱮᱱᱟ ᱛᱟᱦᱮᱸᱫ᱾ ᱟᱫᱚ ᱚᱸᱰᱮ ᱜᱮᱵᱚᱱ ᱡᱚᱢ ᱵᱟᱲᱟ ᱠᱟᱛᱮᱫ ᱦᱮᱡ ᱮᱱᱟᱞᱮ᱾ ᱟᱭᱳ ᱛᱟᱹᱠᱤᱱ ᱫᱚ ᱪᱮᱫ ᱦᱚᱸ ᱵᱟᱞᱮ ᱟᱹᱜᱩᱣᱟᱫ ᱠᱤᱱᱟ ᱛᱮᱦᱮᱧ ᱫᱚ᱾ ᱥᱟᱫᱟ ᱜᱮ᱾ ᱟᱥᱚᱜ ᱠᱟᱱ ᱜᱮᱭᱟ᱾ ᱞᱟᱹᱰᱩ ᱫᱚ᱾ ᱵᱟᱡᱟᱨ ᱠᱚ ᱪᱟᱞᱟᱣ ᱠᱟᱱᱟ᱾ ᱵᱷᱤᱰᱤ ᱤᱭᱟᱹ ᱞᱮ ᱟᱹᱠᱷᱨᱤᱧᱮᱫᱟ, ᱵᱚᱨᱱᱚᱵᱚᱫ, ᱯᱩᱥᱤ ᱵᱩᱦᱤ᱾ ᱦᱮᱸ ᱪᱮ ᱢᱟ, ᱯᱩᱥᱤ ᱵᱩᱦᱤ ᱪᱮ? ᱠᱚᱭ ᱧᱚᱜ ᱢᱮ᱾ ᱛᱤᱱᱟᱹᱜ ᱯᱩᱥᱤ, ᱥᱮᱛᱟ ᱠᱚᱫᱚ ᱵᱟᱢ ᱟᱹᱜᱩᱭᱮᱫ ᱠᱚᱣᱟ? ᱟᱨ ᱯᱮᱱᱥᱤᱞ ᱞᱮ ᱦᱟᱛᱟᱣ ᱞᱮᱫᱟ, ᱯᱮᱱᱥᱤᱞ ᱫᱚ ᱟᱫ ᱠᱮᱫᱮᱭᱟ᱾ ᱪᱮ ᱯᱮᱱᱥᱤᱞ ᱵᱚ ᱠᱤᱨᱤᱧ ᱞᱮᱫᱟ, ᱚᱠᱟ ᱠᱮᱫᱟᱢ? ᱦᱚᱡᱤ ᱜᱚᱞᱟ᱾ ᱦᱮᱸ? ᱦᱚᱡᱤ ᱜᱚᱞᱟ᱾ ᱟᱫ ᱮᱱᱟᱭ᱾ ᱟᱨ ᱪᱮᱫ ᱵᱚᱱ ᱩᱛᱩᱭᱮᱫᱼᱟ ᱛᱮᱦᱮᱧ ᱦᱚᱸ? ᱰᱟᱞᱢᱟ ᱠᱚ᱾ ᱰᱟᱞᱢᱟ, ᱦᱚᱞᱟ ᱢᱟᱫᱷᱮᱨ ᱡᱤᱞ ᱞᱮ ᱡᱚᱢ ᱟᱠᱟᱫ ᱫᱚ, ᱟᱨ ᱛᱮᱦᱮᱧ ᱫᱚ ᱜᱩᱨᱩᱵᱟᱨ ᱠᱟᱱᱟ, ᱚᱱᱟ ᱤᱫᱤ ᱛᱮ ᱰᱟᱞᱢᱟ ᱜᱮ᱾ ᱪᱮᱫ ᱫᱤᱫᱤ, ᱪᱮᱫ ᱮᱢ ᱢᱮᱱᱮᱫᱼᱟ? ᱰᱟᱞᱢᱟ ᱜᱮ? ᱰᱟᱞᱢᱟ ᱜᱮ᱾ ᱰᱨᱟᱢᱟ ᱧᱮᱞ ᱦᱚᱞᱟ ᱵᱟᱭ ᱪᱟᱞᱟᱣ ᱞᱮᱱᱟ, ᱚᱱᱟ ᱟᱹᱰᱤ ᱡᱳᱨᱮ ᱟᱹᱲᱤᱥ ᱠᱟᱱᱟ᱾ ᱟᱨ ᱵᱟᱹᱦᱩ ᱢᱟ ᱦᱚᱞᱟ ᱰᱨᱟᱢᱟ ᱧᱮᱞ ᱢᱟ ᱵᱟᱵᱚᱱ ᱤᱫᱤ ᱞᱮᱫᱮᱭᱟ, ᱵᱟᱵᱚᱱ ᱪᱟᱞᱟᱣ ᱦᱚᱪᱚᱣᱟᱫᱮᱭᱟ, ᱮᱱᱠᱷᱟᱱ ᱨᱟᱹᱥᱠᱟᱹ ᱟᱫᱚ ᱴᱷᱤᱠ ᱦᱚᱪᱚ ᱠᱟᱫᱤᱧᱟ᱾ ᱟᱹᱰᱤ ᱡᱳᱨᱮ ᱟᱹᱲᱤᱥ ᱞᱮᱱᱟ᱾ ᱧᱤᱫᱟᱹ, ᱧᱤᱫᱟᱹ ᱧᱤᱨ᱾ ᱧᱤᱫᱟᱹ ᱧᱤᱨ ᱠᱟᱱᱟ ᱛᱟᱦᱮᱸᱫ᱾ ᱦᱮᱸ ᱪᱮ ᱢᱟᱹᱭ? ᱧᱤᱨ ᱵᱟᱠᱷᱟᱱ ᱟᱫᱚ ᱵᱟᱢ ᱥᱟᱵ ᱟᱹᱜᱩ ᱠᱮᱫᱮᱭᱟᱞᱮ᱾ ᱵᱟᱪᱮ? ᱦᱳᱭ᱾ ᱧᱤᱨ ᱠᱟᱱᱟ ᱛᱟᱦᱮᱸᱫ᱾ ᱟᱫᱚ ᱥᱯᱳᱨᱴ ᱨᱮᱱᱟᱜ ᱢᱮᱱᱟᱜ ᱫᱚ ᱟᱞᱮ ᱟᱹᱛᱩ ᱥᱯᱳᱨᱴ᱾ ᱯᱷᱮᱵᱽᱨᱩᱣᱟᱨᱤ ᱨᱮ᱾ ᱯᱷᱮᱵᱽᱨᱩᱣᱟᱨᱤ 3-4 ᱪᱮ 4-5? 4-5 ᱯᱟᱞᱮ᱾ 4-5᱾ ᱟᱨ ᱚᱱᱟ ᱰᱮᱴ ᱱᱟᱦᱟᱜ ᱤᱧ ᱦᱚᱸ ᱵᱟᱹᱧ ᱵᱟᱲᱟᱭᱟ ᱴᱷᱤᱠ ᱛᱮ, ᱵᱟᱹᱧ ᱞᱟᱹᱭ ᱟᱵᱚᱱ ᱠᱟᱱᱟ᱾ ᱥᱮᱴᱮᱨ ᱥᱮᱴᱮᱨᱚᱜ ᱡᱚᱠᱷᱚᱱ ᱤᱧ ᱞᱟᱹᱭ ᱟᱵᱚᱱᱟ ᱛᱤᱥ ᱢᱮᱱᱟᱜᱼᱟ ᱟᱨ ᱪᱮᱫ ᱰᱨᱟᱢᱟ ᱠᱚᱠᱚ ᱟᱹᱜᱩᱭᱟ, ᱚᱱᱟ ᱫᱚ ᱦᱟᱸᱜ ᱤᱧ ᱞᱟᱹᱭ ᱟᱵᱚᱱᱟ ᱜᱟᱯᱟ ᱢᱮᱭᱟᱝ ᱠᱷᱚᱱ ᱜᱮ᱾ ᱟᱵᱚ ᱟᱹᱛᱩ ᱨᱮ ᱰᱨᱟᱢᱟ ᱦᱩᱭᱩᱜ ᱫᱚ, ᱩᱱ ᱡᱚᱠᱷᱚᱱ ᱦᱟᱸᱜ ᱵᱚᱱ ᱪᱟᱞᱟᱜᱼᱟ ᱟᱵᱚ ᱫᱚ᱾ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾ ᱵᱟᱭ ᱵᱟᱭ᱾ ᱢᱟ ᱵᱟᱭ ᱵᱟᱭ ᱢᱮ᱾ ᱱᱟᱣᱟᱱᱟᱜ ᱵᱚᱨᱱᱚᱵᱳᱫᱷ ᱟᱹᱜᱩ ᱟᱠᱟᱫ ᱫᱚ ᱵᱤᱴᱤ ᱫᱚ, ᱚᱱᱟ ᱠᱷᱟᱹᱛᱤᱨ ᱯᱟᱲᱦᱟᱣ ᱧᱚᱜᱮᱜᱼᱟ᱾ ᱱᱟᱣᱟᱱᱟᱜ ᱵᱚᱨᱱᱚᱵᱳᱫᱷ ᱛᱟᱭ᱾ ᱢᱤᱫᱴᱟᱝ ᱢᱟ ᱚᱲᱮᱡ ᱠᱮᱜᱼᱟ ᱪᱮ? ᱢᱟ ᱯᱟᱲᱦᱟᱣ ᱟᱸᱡᱚᱢ ᱧᱚᱜ ᱟᱞᱮ ᱢᱮ᱾ ᱚᱠᱟᱨᱮ ᱯᱟᱲᱦᱟᱜᱼᱟ, ᱚᱠᱟᱨᱮ ᱫᱷᱟᱨᱟ ᱵᱤᱰᱟᱹᱣᱮᱜᱼᱟ? ᱥᱮᱴᱮᱨ ᱠᱮᱜᱼᱟ ᱱᱚᱛᱮ ᱟᱨ ᱯᱟᱲᱦᱟᱜᱼᱟ ᱱᱟᱜ ᱛᱮᱨᱮ ᱩᱫᱩᱜ ᱟᱠᱟᱱᱟ ᱛᱮᱨᱮ᱾ ᱨᱟᱜᱮᱜ ᱟᱢ? ᱦᱮᱸ? ᱨᱟᱜᱤ᱾ ᱵᱟᱥᱛᱤ ᱨᱮ ᱥᱟᱨᱟ ᱜᱷᱟᱹᱲᱤ ᱟᱞᱮ ᱢᱟᱥᱛᱤ ᱨᱮ, ᱟᱞᱮ ᱧᱮᱞᱛᱮ ᱦᱚᱲ ᱥᱟᱞᱟ ᱥᱚᱵᱷᱟ ᱠᱚ᱾ ᱥᱟᱱᱰᱮ ᱢᱟᱨᱠᱮᱴ ᱞᱮ ᱪᱟᱞᱟᱜᱼᱟ, ᱡᱤᱞ ᱵᱷᱟᱹᱡᱤ ᱞᱮ ᱡᱚᱢᱟ, ᱚᱲᱟᱜ ᱨᱮᱠᱚ ᱢᱮᱛᱟ ᱞᱮ, ᱟᱯᱮ ᱯᱮ ᱧᱩᱭᱟ, ᱵᱟᱞᱮ ᱧᱩᱭᱟ, ᱯᱟᱨᱴᱤ ᱨᱮ ᱪᱟᱞᱟᱜ ᱟᱞᱮ ᱵᱟᱨ ᱯᱟᱨᱴᱤ ᱨᱮ, ᱯᱟᱨᱴᱤ ᱨᱮ᱾ ᱪᱮᱫ ᱞᱮᱠᱟ ᱮᱱᱮᱡ ᱠᱟᱱᱟ? ᱪᱟᱞᱟᱜᱼᱟ, ᱡᱤᱞ ᱵᱷᱟᱹᱡᱤ ᱞᱮ ᱡᱚᱢᱟ, ᱚᱲᱟᱜ ᱨᱮᱠᱚ ᱢᱮᱛᱟ ᱞᱮ, ᱟᱯᱮ ᱯᱮ ᱧᱩᱭᱟ, ᱵᱟᱞᱮ ᱧᱩᱭᱟ, ᱵᱷᱟᱹᱴᱤ ᱨᱮ ᱪᱟᱞᱟᱜ ᱟᱞᱮ ᱵᱟᱨ ᱯᱟᱨᱴᱤ ᱨᱮ, ᱯᱟᱨᱴᱤ ᱨᱮ ᱪᱟᱞᱟᱜᱼᱟ ᱯᱮᱴᱤ ᱯᱮᱴᱤ, ᱯᱟᱨᱴᱤ ᱨᱮ᱾